ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚ ᱢᱤᱫᱴᱟᱝ ᱥᱤᱴᱮᱴ ᱵᱟᱠᱷᱨᱟᱛᱮ, ᱡᱟᱦᱟᱸ ᱫᱚ ᱥᱟᱱᱛᱟᱞᱤ ᱞᱮᱝᱜᱩᱭᱮᱡᱽ 1 ᱮᱵᱚᱝ ᱞᱮᱝᱜᱩᱭᱮᱡᱽ 2 ᱨᱮᱜᱮ ᱡᱟᱦᱟᱸᱭ ᱯᱟᱹᱴᱷᱩᱣᱟᱹ ᱡᱩᱫᱤ ᱥᱟᱱᱛᱟᱞᱤ ᱥᱟᱵᱡᱮᱠᱴ ᱯᱮ ᱪᱚᱭᱮᱥ ᱠᱟᱫᱟ ᱥᱮᱯᱮ ᱫᱚᱦᱚ ᱟᱠᱟᱫᱟ ᱢᱮᱱᱫᱚ, ᱩᱱᱠᱩ ᱞᱟᱹᱜᱤᱫ ᱛᱮᱜᱮ ᱱᱚᱣᱟ ᱯᱨᱮᱠᱴᱤᱥ ᱥᱮᱴ ᱢᱤᱫᱴᱟᱝ ᱵᱮᱱᱟᱣ ᱦᱩᱭ ᱠᱟᱱᱟ᱾ ᱮᱵᱚᱝ ᱱᱚᱣᱟ ᱯᱨᱮᱠᱴᱤᱥ ᱥᱮᱴ ᱧᱮᱞ ᱛᱟᱵᱚᱱ ᱯᱮ, ᱦᱮᱸ ᱥᱮ᱾ ᱟᱨ ᱴᱷᱤᱠ ᱱᱚᱝᱠᱟ ᱞᱮᱠᱟᱜᱮ ᱥᱤᱴᱮᱴ ᱨᱮᱱᱟᱜ ᱡᱟᱦᱟᱸ ᱞᱮᱝᱜᱩᱭᱮᱡᱽ 1 ᱵᱟ 2 ᱨᱮ ᱥᱟᱱᱛᱟᱞᱤ ᱯᱮᱯᱟᱨ ᱡᱟᱦᱟᱸ ᱯᱮ ᱵᱟᱪᱷᱟᱣᱟ, ᱛᱚ ᱱᱚᱝᱠᱟ ᱞᱮᱠᱟᱱᱟᱜ ᱠᱩᱠᱞᱤ ᱜᱮ ᱦᱮᱡ ᱨᱮᱱᱟᱜ ᱥᱚᱢᱵᱷᱚᱵᱚᱱᱟ ᱢᱮᱱᱟᱜ ᱟᱠᱟᱫᱟ᱾ ᱡᱟᱭᱦᱳᱠ ᱠᱟᱱᱟ, ᱱᱚᱰᱮ ᱢᱤᱫᱴᱟᱝ ᱯᱳᱭᱞᱳ ᱨᱮᱜᱮ ᱡᱟᱦᱟᱸ ᱛᱟᱦᱮᱱ ᱠᱟᱱᱟ ᱡᱮ ᱯᱨᱳᱡᱽ ᱯᱮᱥᱮᱡᱽ ᱢᱤᱫᱴᱟᱝ ᱛᱟᱦᱮᱱᱟ, ᱮᱵᱚᱝ ᱚᱱᱟ ᱯᱮᱥᱮᱡᱽ ᱯᱟᱲᱦᱟᱣ ᱯᱚᱨᱮ ᱛᱮᱞᱟ ᱠᱚ ᱮᱢ ᱦᱩᱭᱩᱜᱼᱟ᱾ ᱟᱨ ᱛᱟᱨᱯᱚᱨᱮ ᱚᱸᱰᱮ ᱠᱷᱚᱱᱟᱜ ᱡᱟᱦᱟᱸ ᱠᱩᱠᱞᱤ ᱠᱚ ᱢᱮᱱᱟᱜᱼᱟ, ᱟᱨ ᱜᱨᱟᱢᱟᱨ ᱦᱚᱸ ᱛᱟᱦᱮᱱᱟ, ᱚᱱᱟ ᱥᱟᱶᱛᱮ ᱡᱟᱦᱟᱸ ᱫᱚ ᱯᱮᱰᱟᱜᱚᱜᱤ, ᱚᱱᱟ ᱦᱚᱸ ᱛᱟᱦᱮᱱᱟ᱾ ᱛᱚ ᱥᱟᱱᱟᱢ ᱠᱩᱠᱞᱤ ᱜᱮ ᱱᱚᱰᱮ ᱵᱚᱱ ᱧᱮᱞᱟ, ᱦᱮᱸ ᱥᱮ᱾ ᱪᱚᱞᱚ ᱛᱚᱵᱮ ᱱᱚᱣᱟ ᱯᱨᱳᱡᱽ ᱟᱜᱮ ᱵᱚᱱ ᱯᱟᱲᱦᱟᱣ ᱞᱮᱜᱮ᱾ ᱡᱟᱦᱟᱸ ᱫᱚ ᱞᱟᱹᱭᱫᱟᱭ, ᱵᱷᱟᱨᱚᱛ ᱫᱤᱥᱚᱢ ᱨᱮᱭᱟᱜ ᱯᱩᱨᱵᱟᱧᱪᱚᱞ ᱠᱷᱮᱛᱨᱚ, ᱠᱷᱟᱥ ᱠᱟᱛᱮ ᱡᱷᱟᱲᱠᱷᱚᱸᱰ, ᱯᱚᱥᱪᱤᱢ ᱵᱟᱝᱜᱟᱞ, ᱩᱲᱤᱥᱥᱟ ᱟᱨ ᱵᱤᱦᱟᱨ ᱨᱮ ᱥᱟᱱᱛᱟᱞ ᱠᱚᱣᱟᱜ ᱟᱹᱰᱤ ᱜᱟᱲ ᱵᱮᱵᱚᱥᱛᱷᱟ ᱢᱮᱱᱟᱜᱼᱟ᱾ ᱥᱟᱱᱛᱟᱞ ᱥᱟᱶᱛᱟ ᱫᱚ ᱥᱩᱫᱷᱩ ᱢᱮᱦᱱᱚᱛ ᱟᱨ ᱪᱟᱥᱵᱟᱥ ᱨᱮᱜᱮ ᱵᱟᱝ, ᱱᱚᱣᱟ ᱫᱚ ᱟᱯᱱᱟᱨ ᱟᱹᱨᱤᱪᱟᱹᱞᱤ ᱟᱨ ᱥᱟᱶᱛᱟ ᱵᱮᱵᱚᱥᱛᱷᱟ ᱞᱟᱹᱜᱤᱫ ᱦᱚᱸ ᱜᱚᱴᱟ ᱫᱤᱥᱚᱢ ᱨᱮ ᱱᱟᱢᱰᱟᱠ ᱜᱮᱭᱟ᱾ ᱥᱟᱱᱛᱟᱞ ᱠᱚᱣᱟᱜ ᱜᱨᱟᱢ ᱵᱮᱵᱚᱥᱛᱷᱟ ᱨᱮ ᱢᱟᱹᱡᱷᱤ ᱛᱷᱟᱱ ᱟᱨ ᱡᱟᱦᱮᱨ ᱛᱷᱟᱱ ᱨᱮᱭᱟᱜ ᱟᱹᱰᱤ ᱢᱟᱨᱟᱝ ᱢᱟᱱ ᱢᱮᱱᱟᱜᱼᱟ᱾ ᱡᱟᱦᱮᱨ ᱛᱷᱟᱱ ᱫᱚ ᱦᱩᱭᱩᱜ ᱠᱟᱱᱟ ᱥᱟᱱᱟᱢ ᱠᱷᱚᱱ ᱯᱚᱵᱤᱛᱨᱚ ᱜᱟᱲ, ᱡᱟᱦᱟᱸ ᱨᱮ ᱡᱟᱦᱮᱨ ᱮᱨᱟ, ᱢᱚᱬᱮ ᱠᱚ ᱟᱨ ᱛᱩᱨᱩᱭ ᱠᱚ ᱞᱮᱠᱟᱱ ᱵᱚᱸᱜᱟ ᱵᱩᱨᱩ ᱠᱚ ᱛᱟᱦᱮᱱᱟ᱾ ᱱᱚᱣᱟ ᱴᱷᱟᱶ ᱨᱮ ᱡᱚᱛᱚ ᱫᱟᱨᱮ ᱱᱟᱹᱲᱤ ᱠᱚ ᱡᱚᱜᱟᱣᱟ ᱡᱚᱛᱚᱱ ᱠᱟᱛᱮ ᱫᱚᱦᱚ ᱦᱩᱭᱩᱜᱼᱟ, ᱪᱮᱫᱟᱜ ᱪᱮ ᱥᱟᱱᱛᱟᱞ ᱥᱚᱢᱟᱡᱽ ᱨᱮ ᱫᱟᱨᱮ ᱜᱮ ᱡᱤᱵᱚᱱ ᱟᱨ ᱠᱩᱫᱨᱚᱛ ᱜᱮ ᱵᱚᱸᱜᱟ ᱠᱟᱱᱟ ᱠᱚ᱾ ᱥᱟᱱᱛᱟᱞ ᱠᱚᱣᱟᱜ ᱡᱤᱵᱚᱱ ᱥᱟᱱᱟᱢ ᱠᱷᱚᱱ ᱢᱟᱨᱟᱝ ᱟᱨ ᱯᱚᱨᱚᱵᱽ ᱫᱚ ᱦᱩᱭᱩᱜ ᱠᱟᱱᱟ ᱥᱚᱦᱨᱟᱭ᱾ ᱱᱚᱣᱟ ᱯᱚᱨᱚᱵᱽ ᱫᱚ ᱯᱩᱥ ᱪᱟᱸᱫᱳ, ᱰᱤᱥᱮᱢᱵᱚᱨ ᱡᱟᱱᱩᱣᱟᱨᱤ ᱨᱮ ᱪᱟᱥᱵᱟᱥ ᱠᱟᱹᱢᱤ ᱢᱩᱪᱟᱹᱫ ᱠᱟᱛᱮ ᱚᱲᱟᱜ ᱠᱚ, ᱰᱟᱝᱨᱟ ᱠᱟᱰᱟ ᱠᱚ ᱢᱟᱹᱱ ᱮᱢ ᱟᱨ ᱥᱚᱦᱨᱟᱭ ᱞᱟᱹᱜᱤᱫ ᱢᱟᱱᱟᱣ ᱟᱠᱚᱣᱟ᱾ ᱥᱚᱦᱨᱟᱭ ᱫᱚ 5 ᱫᱤᱱ ᱫᱷᱟᱹᱨᱤᱡ ᱢᱟᱱᱟᱜᱼᱟ᱾ ᱯᱮᱦᱞᱮ ᱫᱤᱱ ᱫᱚ ᱩᱢ ᱠᱚ ᱢᱮᱛᱟᱜᱼᱟ, ᱡᱟᱦᱟᱸ ᱨᱮ ᱢᱟᱹᱡᱷᱤ ᱵᱟᱵᱟ ᱟᱨ ᱟᱹᱛᱩ ᱦᱚᱲ ᱠᱚ ᱜᱟᱰᱟ ᱨᱮᱠᱚ ᱩᱢ ᱱᱟᱲᱠᱟᱜᱼᱟ ᱟᱨ ᱱᱟᱭᱠᱮ ᱵᱟᱵᱟ ᱵᱚᱸᱜᱟ ᱵᱩᱨᱩ ᱟᱭ᱾ ᱫᱚᱥᱟᱨ ᱫᱤᱱ ᱫᱚ ᱵᱚᱸᱜᱟ ᱫᱤᱱ ᱠᱟᱱᱟ᱾ ᱛᱮᱥᱟᱨ ᱫᱤᱱ ᱫᱚ ᱠᱷᱩᱱᱴᱟᱹᱣ ᱠᱟᱱᱟ, ᱡᱟᱦᱟᱸ ᱨᱮ ᱰᱟᱝᱨᱟ ᱠᱚ ᱠᱷᱩᱱᱴᱟᱹᱣ ᱠᱟᱛᱮ ᱠᱚ ᱮᱱᱮᱡ ᱥᱮᱨᱮᱧᱟ᱾ ᱯᱩᱱ ᱫᱤᱱ ᱫᱚ ᱡᱟᱞᱮ ᱟᱨ ᱯᱟᱸᱪᱞᱤ ᱫᱤᱱ ᱫᱚ ᱦᱟᱹᱠᱩ ᱠᱟᱴᱠᱚᱢ ᱠᱚ ᱢᱮᱛᱟᱜ ᱠᱟᱱᱟ᱾ ᱱᱚᱣᱟ 5 ᱫᱤᱱ ᱨᱮ ᱥᱟᱱᱟᱢ ᱦᱚᱲ ᱛᱩᱢᱫᱟᱜ ᱴᱟᱢᱟᱠ ᱥᱟᱰᱮ ᱛᱮ ᱜᱚᱴᱟ ᱟᱹᱛᱩ ᱠᱚ ᱫᱩᱞ ᱮᱫᱟ᱾ ᱤᱱᱟᱹ ᱯᱚᱨᱮ ᱦᱮᱱᱟᱜ ᱠᱟᱫᱟ ᱟᱫᱷᱩᱱᱤᱠ ᱥᱚᱢᱚᱭ ᱨᱮ ᱥᱟᱱᱛᱟᱞᱤ ᱯᱟᱹᱨᱥᱤ ᱟᱨ ᱥᱟᱶᱦᱮᱫ ᱦᱚᱸ ᱟᱹᱰᱤ ᱢᱟᱨᱟᱝ ᱴᱷᱟᱶ ᱮ ᱧᱟᱢ ᱟᱠᱟᱫ᱾ 20 ᱥᱚᱛᱟᱵᱫᱤ ᱨᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱚᱞᱪᱤᱠᱤ ᱞᱤᱯᱤ ᱵᱮᱱᱟᱣ ᱠᱟᱛᱮᱫ ᱥᱟᱱᱛᱟᱞᱤ ᱯᱟᱹᱨᱥᱤ ᱫᱚ ᱛᱚᱞ ᱨᱩᱯ ᱮ ᱟᱹᱰᱤ ᱠᱟᱲᱟᱭ ᱞᱟᱦᱟ ᱠᱮᱫᱟ᱾ 2003 ᱥᱟᱞ ᱨᱮ ᱥᱟᱝᱵᱤᱫᱷᱟᱱᱤᱠ ᱟᱴᱷᱣᱟᱣᱤ ᱚᱱᱩᱥᱩᱪᱤ ᱨᱮ ᱥᱮᱞᱮᱫ ᱠᱟᱛᱮᱫ ᱱᱚᱣᱟ ᱯᱟᱹᱨᱥᱤ ᱫᱚ ᱵᱷᱟᱨᱚᱛ ᱨᱮᱭᱟᱜ ᱨᱟᱥᱴᱨᱤᱭᱚ ᱵᱷᱟᱥᱟ ᱠᱚ ᱛᱟᱞᱟᱨᱮ ᱡᱟᱭᱜᱟ ᱮᱢ ᱧᱟᱢ ᱠᱮᱫᱟ᱾ ᱱᱤᱛᱚᱜ ᱠᱚ ᱥᱚᱢᱚᱭ ᱨᱮ ᱜᱤᱫᱽᱨᱟᱹ ᱠᱚ ᱥᱠᱩᱞ, ᱠᱚᱞᱮᱡᱽ ᱟᱨ ᱤᱭᱩᱱᱤᱵᱷᱟᱨᱥᱤᱴᱤ ᱠᱚᱨᱮ ᱥᱟᱱᱛᱟᱞᱤ ᱯᱟᱹᱨᱥᱤ ᱛᱮ ᱚᱞ ᱯᱟᱲᱦᱟᱣ ᱠᱟᱱᱟ᱾ ᱱᱚᱣᱟ ᱫᱚ ᱥᱟᱱᱟᱢ ᱥᱟᱱᱛᱟᱲ ᱦᱚᱲ ᱠᱚᱣᱟᱜ ᱚᱰᱚᱝ ᱢᱟᱨᱟᱝ ᱡᱤᱛ ᱠᱟᱱᱟ, ᱟᱹᱰᱤ ᱢᱟᱨᱟᱝ ᱡᱤᱛ ᱦᱩᱭ ᱠᱚᱜ ᱠᱟᱱᱟ᱾ ᱛᱚ ᱢᱮᱱᱠᱷᱟᱱ ᱱᱚᱣᱟ ᱥᱟᱶᱛᱮ ᱟᱵᱚᱣᱟᱜ ᱫᱟᱭᱤᱛᱛᱚ ᱦᱚᱸ ᱵᱟᱲᱟᱭ ᱠᱟᱱᱟ ᱡᱮ ᱟᱵᱚ ᱟᱯᱱᱟᱨ ᱟᱭᱳ ᱟᱲᱟᱝ ᱟᱨ ᱞᱟᱠᱪᱟᱨ ᱡᱤᱣᱤᱫ ᱫᱚ ᱵᱚᱱ ᱫᱚᱦᱚᱭᱟ᱾ ᱛᱚ ᱡᱟᱭᱦᱳᱠ ᱠᱟᱱᱟ, ᱱᱚᱰᱮ ᱵᱚᱱ ᱯᱟᱲᱦᱟᱣ ᱠᱮᱫᱟ ᱜᱚᱫᱽᱫᱟᱝᱥᱚ, ᱡᱟᱦᱟᱸ ᱱᱚᱰᱮ ᱠᱚ ᱞᱟᱹᱭᱫᱟ ᱡᱮ 1 ᱠᱷᱚᱱᱟᱜ 8 ᱫᱷᱟᱹᱨᱤᱡ ᱱᱚᱣᱟ ᱜᱚᱫᱽᱫᱟᱝᱥᱚ ᱠᱷᱚᱱᱟᱜ ᱡᱟᱦᱟᱸ ᱫᱚ ᱠᱩᱠᱞᱤ ᱛᱟᱦᱮᱱᱟ, ᱢᱮᱱᱫᱚ ᱠᱚᱢᱯᱨᱤᱦᱮᱱᱥᱚᱱ ᱡᱟᱦᱟᱸ ᱵᱚᱱ ᱞᱟᱹᱭᱮᱫ ᱠᱟᱱᱟ, ᱥᱟᱱᱛᱟᱞ ᱥᱚᱢᱟᱡᱽ ᱨᱮ ᱥᱟᱱᱟᱢ ᱠᱷᱚᱱ ᱯᱚᱵᱤᱛᱨᱚ ᱜᱟᱲ ᱚᱠᱟ ᱠᱟᱱᱟ? ᱡᱟᱦᱟᱸ ᱱᱚᱰᱮ ᱚᱱᱚᱬᱦᱮ, ᱱᱚᱣᱟ ᱯᱮᱥᱮᱡᱽ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱚᱱᱟ ᱨᱮᱱᱟᱜ ᱡᱟᱦᱟᱸ ᱥᱩᱦᱤ ᱛᱮᱞᱟ ᱠᱚ ᱦᱩᱭᱩᱜᱼᱟ, ᱦᱮᱸ ᱥᱮ, ᱚᱱᱟ ᱫᱚ ᱚᱸᱰᱮ ᱠᱷᱚᱱ ᱜᱮ ᱮᱢ ᱜᱟᱱᱚᱜᱼᱟ᱾ ᱤᱱᱟᱹ ᱯᱚᱨᱮ ᱤᱱᱯᱷᱟᱨᱥ, ᱥᱚᱦᱨᱟᱭ ᱯᱚᱨᱚᱵᱽ ᱨᱮᱭᱟᱜ ᱛᱮᱥᱟᱨ ᱫᱤᱱ ᱫᱚ ᱪᱮᱫ ᱠᱚ ᱢᱮᱛᱟᱜ ᱠᱟᱱᱟ? ᱱᱚᱣᱟ ᱦᱚᱸ ᱥᱚᱞᱦᱮ ᱜᱮᱭᱟ᱾ ᱥᱚᱦᱨᱟᱭ ᱯᱚᱨᱚᱵᱽ ᱫᱚ ᱠᱩᱞ ᱛᱤᱱᱟᱹᱜ ᱫᱤᱱ ᱠᱚ ᱢᱟᱱᱟᱣᱟ, ᱛᱤᱱᱟᱹᱜ ᱫᱷᱟᱹᱨᱤᱡ ᱠᱚ ᱢᱟᱱᱟᱣᱟ, ᱦᱮᱸ ᱥᱮ? ᱛᱟᱨᱯᱚᱨᱮ ᱵᱷᱟᱨᱵᱟᱞ ᱮᱵᱤᱞᱤᱴᱤ ᱜᱚᱫᱽᱫᱟᱝᱥᱚ ᱨᱮ ᱰᱟᱝᱨᱟ ᱠᱟᱰᱟ ᱥᱚᱵᱚᱫ ᱨᱮᱭᱟᱜ ᱥᱟᱹᱦᱤ ᱢᱟᱱᱮ ᱫᱚ ᱪᱮᱫ ᱠᱟᱱᱟ? ᱛᱚ ᱱᱚᱰᱮ ᱫᱚ ᱦᱤᱱᱫᱤ ᱛᱮ ᱚᱨᱛᱷᱚ ᱪᱮᱫ ᱠᱟᱱᱟ ᱞᱟᱹᱭ ᱦᱚᱪᱚ ᱠᱟᱫᱟᱭ, ᱚᱱᱟᱴᱟᱜ ᱮᱢ ᱦᱩᱭᱩᱜᱼᱟ᱾ ᱤᱱᱟᱹ ᱯᱚᱨᱮ ᱥᱟᱱᱛᱟᱲᱤ ᱯᱟᱹᱨᱥᱤ ᱵᱷᱟᱨᱚᱛ ᱨᱮᱭᱟᱜ ᱨᱟᱥᱴᱨᱤᱭᱚ ᱵᱷᱟᱥᱟ ᱠᱚ ᱛᱟᱞᱟᱨᱮ ᱡᱟᱭᱜᱟᱭ ᱧᱟᱢ ᱠᱟᱛᱮ ᱪᱮᱫ ᱵᱚᱫᱞᱟᱣ ᱦᱤᱡᱩᱜ ᱠᱟᱱᱟ, ᱦᱮᱸ ᱥᱮ? ᱛᱟᱨᱯᱚᱨᱮ ᱦᱩᱭᱩᱜ ᱠᱟᱱᱟ ᱜᱨᱟᱢᱟᱨ, ᱡᱟᱦᱟᱸ ᱫᱚ ᱦᱩᱭᱩᱜ ᱠᱟᱱᱟ ᱜᱚᱫᱽᱫᱟᱝᱥᱚ ᱨᱮ ᱯᱚᱵᱤᱛᱨᱚ ᱥᱚᱵᱫᱚ ᱨᱮᱭᱟᱜ ᱩᱞᱴᱟᱹ ᱢᱮᱱᱫᱚ ᱵᱤᱞᱚᱢ ᱥᱚᱵᱫᱚ ᱪᱮᱫ ᱫᱚᱦᱚᱜᱼᱟ, ᱦᱮᱸ ᱥᱮ? ᱤᱱᱟᱹ ᱯᱚᱨᱮ 7 ᱱᱟᱢᱵᱟᱨ ᱨᱮ ᱢᱟᱹᱡᱷᱤ ᱵᱟᱵᱟ ᱟᱨ ᱱᱟᱭᱠᱮ ᱵᱟᱵᱟ ᱵᱚᱸᱜᱟ ᱵᱩᱨᱩᱭᱟ, ᱱᱚᱣᱟ ᱵᱟᱠᱠᱚ ᱨᱮ ᱵᱚᱸᱜᱟ ᱵᱩᱨᱩ ᱪᱮᱫ ᱞᱮᱠᱟᱱ ᱥᱚᱵᱫᱚ ᱠᱟᱱᱟ, ᱦᱮᱸ ᱥᱮ? ᱤᱱᱟᱹ ᱯᱚᱨᱮ ᱦᱩᱭᱩᱜ ᱠᱟᱱᱟ 8 ᱱᱟᱢᱵᱟᱨ ᱨᱮ ᱡᱮ ᱫᱟᱨᱮ ᱜᱮ ᱡᱤᱵᱚᱱ ᱟᱨ ᱠᱩᱫᱨᱚᱛ ᱜᱮ ᱵᱚᱸᱜᱟ ᱠᱟᱱᱟ ᱠᱚ, ᱱᱚᱣᱟ ᱵᱟᱠᱠᱚ ᱨᱮ ᱜᱮ ᱥᱚᱵᱫᱚ ᱫᱚ ᱪᱮᱫ ᱠᱟᱱᱟ? ᱤᱱᱟᱹ ᱯᱚᱨᱮ ᱵᱷᱟᱜᱽ ᱚᱯᱚᱴᱷᱤᱛ ᱯᱚᱫᱽᱫᱟᱝᱥᱚ ᱢᱮᱱᱫᱚ ᱡᱟᱦᱟᱸ ᱯᱳᱭᱮᱢ ᱢᱮᱱᱟᱜ ᱟᱠᱟᱫᱟ, ᱯᱳᱭᱮᱢ ᱦᱚᱸ ᱱᱚᱰᱮ ᱵᱚᱱ ᱧᱮᱞ ᱞᱟᱹᱜᱤᱫ᱾ ᱥᱤᱧ ᱵᱚᱸᱜᱟᱭ ᱨᱟᱠᱟᱵ ᱮᱱ ᱨᱤᱢᱤᱞ ᱛᱟᱞᱟ ᱠᱷᱚᱱ, ᱧᱤᱨ ᱢᱟᱨᱥᱟᱞ ᱯᱚᱥᱲᱚᱭᱮᱱ ᱜᱚᱴᱟ ᱫᱷᱟᱹᱨᱛᱤ ᱠᱚᱱᱟ ᱠᱷᱚᱱ᱾ ᱪᱮᱬᱮ ᱪᱤᱯᱨᱩᱫ ᱠᱚ ᱨᱟᱜᱮᱫ ᱫᱟᱨᱮ ᱱᱟᱹᱲᱤ ᱪᱮᱛᱟᱱ ᱨᱮ, ᱦᱚᱲ ᱠᱚ ᱥᱟᱱᱟᱢ ᱠᱚ ᱪᱮᱸᱜᱷᱚᱭᱮᱱ ᱟᱯᱱᱟᱨ ᱠᱟᱹᱢᱤ ᱚᱲᱟᱜ ᱨᱮ᱾ ᱪᱟᱹᱥᱤ ᱦᱚᱲ ᱠᱚᱫᱚ ᱠᱟᱫᱚ ᱠᱮᱫᱟᱭ ᱰᱟᱝᱨᱟ ᱠᱷᱮᱛ ᱥᱮᱱ, ᱞᱚᱦᱟᱫ ᱦᱟᱥᱟ ᱨᱮ ᱨᱚᱦᱚᱭ ᱞᱟᱹᱜᱤᱫ ᱥᱩᱞᱩᱠ ᱨᱮᱭᱟᱜ ᱪᱮᱱ᱾ ᱟᱭᱳ ᱟᱲᱟᱝ ᱟᱞᱚᱢ ᱵᱟᱹᱜᱤᱭᱟ, ᱚᱱᱟᱜᱮ ᱡᱤᱵᱚᱱ ᱨᱟᱥᱟ, ᱚᱞ ᱪᱤᱠᱤᱛᱮ ᱚᱞᱚᱜ ᱚᱱᱚᱞ ᱛᱚᱱᱚᱞ ᱢᱮ, ᱯᱩᱨᱟᱹᱣ ᱢᱮ ᱢᱚᱱ ᱨᱮᱭᱟᱜ ᱟᱥᱟ᱾ ᱵᱤᱨ ᱵᱩᱨᱩ ᱟᱨ ᱡᱟᱦᱮᱨ ᱛᱷᱟᱱ ᱫᱚ ᱟᱵᱚᱣᱟᱜ ᱠᱟᱱᱟ ᱠᱟᱱ, ᱱᱚᱣᱟ ᱠᱚ ᱵᱟᱧᱪᱟᱣ ᱫᱚᱦᱚ ᱨᱮᱜᱮ ᱢᱮᱱᱟᱜᱼᱟ ᱟᱵᱚᱣᱟᱜ ᱢᱟᱱ᱾ ᱟᱞᱚᱢ ᱵᱚᱛᱚᱨᱚᱜᱼᱟ ᱡᱤᱵᱚᱱ ᱰᱟᱦᱟᱨ ᱨᱮ, ᱞᱟᱦᱟᱜ ᱢᱮ ᱫᱤᱞ ᱠᱟᱛᱮᱫ, ᱫᱤᱥᱚᱢ ᱛᱟᱞᱟᱨᱮ ᱧᱩᱛᱩᱢ ᱵᱟᱰᱟᱭ ᱢᱮ ᱱᱟᱯᱟᱭ ᱦᱩᱱᱟᱹᱨ ᱛᱚᱞ ᱠᱟᱛᱮ᱾ ᱛᱚ ᱱᱚᱣᱟ ᱡᱟᱦᱟᱸ ᱚᱱᱚᱬᱦᱮ ᱞᱮᱠᱟᱛᱮ ᱢᱤᱫᱴᱟᱝ ᱡᱟᱦᱟᱸ ᱯᱳᱭᱮᱢ ᱵᱚᱱ ᱯᱟᱲᱦᱟᱣ ᱠᱮᱫᱟ, ᱱᱚᱣᱟ ᱯᱚᱫᱽᱫᱟᱝᱥᱚ ᱠᱷᱚᱱ ᱟᱫᱷᱟᱨᱤᱛ ᱡᱟᱦᱟᱸ ᱫᱚ 9 ᱠᱷᱚᱱ 15 ᱫᱷᱟᱹᱨᱤᱡ ᱠᱚᱥᱪᱮᱱ ᱛᱟᱦᱮᱱᱟ, ᱚᱱᱟ ᱠᱚᱥᱪᱮᱱ ᱨᱮᱱᱟᱜ ᱛᱮᱞᱟ ᱠᱚ ᱵᱟᱰᱟᱭ ᱦᱩᱭᱩᱜ ᱛᱟᱵᱚᱱᱟ᱾ ᱛᱚ ᱠᱚᱥᱪᱮᱱ ᱚᱠᱟ ᱞᱮᱠᱟ ᱠᱟᱱᱟ, ᱛᱮᱞᱟ ᱠᱚᱫᱚ ᱯᱚᱨᱮᱛᱮ ᱢᱮᱱᱟᱜᱼᱟ, ᱚᱱᱟ ᱫᱚ ᱯᱚᱨᱮ ᱛᱮᱵᱚᱱ ᱧᱮᱞᱟ, ᱠᱤᱱᱛᱩ ᱠᱚᱥᱪᱮᱱ ᱠᱚᱵᱚᱱ ᱧᱮᱞ ᱞᱮᱜᱮ, ᱛᱟᱨᱯᱚᱨᱮ ᱮᱱᱥᱟᱨ ᱠᱤ ᱢᱮᱱᱟᱜ ᱟᱠᱟᱫᱟ, ᱚᱱᱟ ᱮᱱᱥᱟᱨ ᱠᱤ ᱞᱮᱠᱟᱛᱮ ᱱᱚᱣᱟ ᱨᱮᱱᱟᱜ ᱮᱱᱥᱟᱨ ᱠᱤ ᱫᱚᱵᱚᱱ ᱧᱮᱞᱟ᱾ ᱛᱚ ᱱᱚᱰᱮ ᱢᱮᱱᱟᱜ ᱟᱠᱟᱫᱟ ᱥᱤᱧ ᱵᱚᱸᱜᱟ ᱨᱟᱠᱟᱵ ᱥᱟᱶᱛᱮ ᱪᱮᱬᱮ ᱪᱤᱯᱨᱩ ᱠᱚ ᱚᱠᱟ ᱨᱮᱠᱚ ᱨᱟᱜᱮᱫ ᱠᱟᱱᱟ, ᱦᱮᱸᱥᱮ? ᱞᱚᱦᱚᱫ ᱦᱟᱥᱟ ᱨᱮ ᱨᱚᱦᱚᱭ ᱞᱟᱹᱜᱤᱫ ᱨᱮᱭᱟᱜ ᱪᱮᱫ ᱢᱟᱱᱮ ᱠᱟᱱᱟ? ᱛᱟᱯᱚᱨᱮ ᱪᱮᱸᱜᱷᱚ ᱥᱚᱵᱫᱚ ᱨᱮᱭᱟᱜ ᱥᱟᱹᱦᱤ ᱢᱟᱱᱮ ᱪᱮᱫ ᱠᱟᱱᱟ? ᱦᱮᱸ, ᱦᱤᱱᱫᱤ ᱛᱮ᱾ ᱛᱚ ᱠᱚᱵᱤᱛᱟ ᱨᱮ ᱟᱥᱟ ᱥᱚᱵᱫᱚ ᱨᱮᱭᱟᱜ ᱩᱞᱴᱟᱹ ᱥᱚᱵᱫᱚ ᱪᱮᱫ ᱠᱟᱱᱟ? ᱵᱟ ᱱᱚᱣᱟ ᱠᱚ ᱵᱟᱧᱪᱟᱣ ᱫᱚᱦᱚ ᱨᱮᱜᱮ, 13 ᱱᱟᱢᱵᱟᱨ ᱨᱮᱱᱟᱜ, ᱡᱮ ᱱᱚᱣᱟ ᱠᱚ ᱵᱟᱧᱪᱟᱣ ᱫᱚᱦᱚ ᱨᱮᱜᱮ ᱢᱮᱱᱟᱜᱼᱟ ᱟᱵᱚᱣᱟᱜ ᱢᱟᱱ᱾ ᱭᱟ ᱱᱚᱣᱟ ᱠᱚ ᱥᱚᱵᱫᱚ ᱛᱮ ᱪᱮᱫ ᱵᱩᱡᱷᱟᱹᱜ ᱠᱟᱱᱟ? ᱛᱚ 14 ᱱᱟᱢᱵᱟᱨ ᱠᱩᱠᱞᱤ, ᱠᱚᱵᱤᱛᱟ ᱞᱮᱠᱟᱛᱮ ᱢᱟᱱᱮ ᱨᱮᱭᱟᱜ ᱟᱥᱟ ᱯᱩᱨᱟᱹᱣ ᱞᱟᱹᱜᱤᱫ ᱪᱮᱫ ᱠᱟᱹᱢᱤ ᱫᱚᱨᱠᱟᱨ? ᱛᱟᱯᱚᱨᱮ 15 ᱱᱟᱢᱵᱟᱨ, ᱡᱮ ᱟᱭᱳ ᱟᱲᱟᱝ ᱟᱞᱚᱢ ᱵᱟᱹᱜᱤᱭᱟ, ᱚᱱᱟᱜᱮ ᱡᱤᱵᱚᱱ ᱨᱟᱥᱟ, ᱱᱚᱣᱟ ᱯᱟᱹᱛᱱᱤ ᱨᱮ ᱨᱟᱥᱟ ᱵᱟ ᱨᱚᱥ ᱵᱟ ᱨᱚᱥᱚᱫ ᱥᱚᱵᱫᱚ ᱪᱮᱫ ᱠᱟᱱᱟ? ᱦᱮᱸᱥᱮ? ᱛᱚ ᱱᱚᱰᱮ ᱡᱟᱦᱟᱸ ᱵᱚᱱ ᱧᱮᱞ ᱠᱮᱫᱟ, ᱢᱮᱱᱫᱚ ᱡᱟᱦᱟᱸ 15ᱴᱤ, ᱢᱮᱱᱫᱚ ᱯᱚᱫᱽᱫᱟᱝᱥᱚ ᱮᱵᱚᱝ ᱜᱚᱫᱽᱫᱟᱝᱥᱚ ᱠᱷᱚᱱ ᱡᱟᱦᱟᱸ ᱠᱩᱠᱞᱤ ᱦᱩᱭᱩᱜᱼᱟ 15ᱴᱤ, ᱮᱵᱚᱝ ᱤᱱᱟᱹ ᱯᱚᱨᱮ ᱡᱟᱦᱟᱸ 15ᱴᱤ ᱛᱟᱦᱮᱱ ᱠᱟᱱᱟ, ᱡᱮ ᱚᱱᱟ ᱫᱚ ᱯᱮᱰᱟᱜᱚᱜᱤ᱾ ᱱᱚᱰᱮ ᱵᱚᱱ ᱧᱮᱞ ᱫᱟᱲᱮᱭᱟᱜ ᱠᱟᱱᱟ, ᱚᱸᱰᱮ ᱡᱟᱦᱟᱸ ᱠᱚ ᱢᱮᱱᱟᱜ ᱠᱟᱫᱟ, ᱚᱱᱟ ᱨᱮᱱᱟᱜ ᱡᱟᱦᱟᱸ 15ᱴᱤ ᱱᱚᱰᱮ ᱥᱚᱦᱤ ᱛᱮᱞᱟ ᱠᱚ ᱢᱮᱱᱟᱜ ᱟᱠᱟᱫᱟ ᱮᱵᱚᱝ ᱚᱱᱟ ᱨᱮᱱᱟᱜ ᱵᱮᱠᱠᱷᱟ ᱥᱚᱢᱮᱛ ᱢᱮᱱᱟᱜ ᱟᱠᱟᱫᱟ, ᱦᱮᱸᱥᱮ? ᱪᱮᱫ ᱞᱮᱠᱟ ᱞᱟᱹᱭ ᱦᱚᱪᱚᱭᱮᱫ ᱠᱟᱱᱟ ᱪᱮᱫ ᱵᱟᱝ, ᱚᱱᱟ ᱨᱮᱱᱟᱜ ᱥᱟᱱᱟᱢᱟᱜ ᱵᱮᱠᱠᱷᱟ ᱢᱮᱱᱟᱜ ᱟᱠᱟᱫᱟ, ᱵᱮᱠᱠᱷᱟ ᱥᱚᱢᱮᱛ᱾ ᱤᱱᱟᱹ ᱯᱚᱨ ᱞᱟᱛᱟᱨ ᱨᱮᱵᱚᱱ ᱧᱮᱞᱟ ᱡᱮ ᱥᱟᱱᱛᱟᱞᱤ ᱵᱷᱟᱥᱟ ᱥᱤᱠᱠᱷᱚᱱ ᱥᱟᱥᱛᱨᱚ 15ᱴᱤ MCQ, ᱡᱟᱦᱟᱸ ᱫᱚ ᱱᱚᱰᱮ ᱵᱚᱱ ᱧᱮᱞᱮᱫ ᱠᱟᱱᱟ᱾ ᱯᱟᱹᱨᱥᱤ ᱪᱮᱫᱚᱜ ᱨᱮ ᱵᱷᱟᱥᱟ ᱯᱨᱚᱭᱳᱜᱽᱥᱟᱞᱟ ᱪᱮᱫᱟᱜ ᱥᱟᱱᱟᱢ ᱠᱷᱚᱱ ᱢᱟᱨᱟᱝ ᱞᱟᱵᱷ ᱪᱮᱫ ᱠᱟᱱᱟ? ᱦᱮᱸᱥᱮ, ᱜᱤᱫᱽᱨᱟᱹ ᱠᱚ ᱱᱟᱯᱟᱭ ᱚᱞ ᱛᱚᱞ ᱠᱚ ᱪᱮᱫᱟ᱾ ᱜᱤᱫᱽᱨᱟᱹ ᱠᱚ ᱟᱯᱱᱟᱨ ᱜᱚᱛᱤ ᱥᱮ ᱥᱚᱦᱤ ᱩᱪᱪᱟᱨᱚᱱ ᱟᱨ ᱟᱸᱡᱚᱢ ᱦᱩᱱᱟᱹᱨ ᱠᱚ ᱥᱩᱫᱷᱟᱹᱨ ᱫᱟᱲᱮᱭᱟᱜᱼᱟ᱾ ᱠᱞᱟᱥ ᱨᱮ ᱥᱤᱠᱠᱷᱚᱠ ᱵᱟ ᱢᱟᱪᱮᱫᱟᱜ ᱵᱟᱠᱚ ᱫᱚᱨᱠᱟᱨᱚᱜ ᱵᱟᱝ ᱛᱟᱦᱮᱱᱟ, ᱠᱮᱵᱚᱞ ᱯᱚᱨᱤᱠᱠᱷᱟ ᱨᱮ ᱱᱟᱢᱵᱟᱨ ᱵᱟᱲᱟᱭᱟ᱾ ᱛᱟᱨᱯᱚᱨᱮ ᱠᱩᱠᱞᱤ ᱢᱮᱱᱟᱜ ᱟᱠᱟᱫᱟ ᱡᱮ ᱥᱟᱱᱛᱟᱲ ᱯᱟᱹᱨᱥᱤ ᱥᱤᱠᱠᱷᱚᱱ ᱨᱮ ᱵᱮᱠᱚᱨᱚᱱ ᱚᱱᱩᱵᱟᱫ ᱵᱤᱫᱷᱤ ᱨᱮᱭᱟᱜ ᱪᱮᱫ ᱠᱟᱹᱢᱤ ᱠᱟᱱᱟ? ᱱᱚᱣᱟ ᱛᱮ ᱛᱚᱞ ᱦᱩᱱᱟᱹᱨ ᱵᱟᱝ ᱞᱟᱦᱟᱜᱼᱟ᱾ ᱱᱚᱣᱟ ᱵᱤᱫᱷᱤ ᱫᱚ ᱨᱚᱲ ᱦᱩᱱᱟᱹᱨ ᱞᱟᱦᱟᱜᱼᱟ ᱟᱨ ᱡᱟᱹᱥᱛᱤ ᱫᱷᱮᱭᱟᱱ ᱵᱟᱝ ᱮᱢᱟ᱾ ᱱᱚᱣᱟ ᱟᱹᱰᱤ ᱠᱚᱴᱷᱤᱱ ᱜᱮᱭᱟ, ᱱᱚᱣᱟ ᱛᱮ ᱥᱚᱵᱫᱚ ᱠᱳᱥ ᱠᱚᱢᱚᱜᱼᱟ᱾ 3 ᱱᱟᱢᱵᱟᱨ ᱞᱟᱹᱭᱫᱟᱭ, ᱜᱤᱫᱽᱨᱟᱹ ᱠᱚᱣᱟᱜ ᱯᱟᱹᱨᱥᱤ ᱞᱟᱦᱟᱱᱛᱤ ᱨᱮ ᱞᱮᱵᱷ ᱵᱷᱟᱭᱜᱚᱴᱥᱠᱤᱭᱟᱜ GPD theory ᱪᱮᱫ ᱞᱟᱹᱭ ᱮᱫᱟ? ᱦᱮᱸᱥᱮ, ᱱᱚᱣᱟ ᱛᱷᱤᱭᱳᱨᱤ ᱪᱮᱫ ᱮ ᱞᱟᱹᱭᱮᱫ ᱠᱟᱱᱟ? ᱡᱮ ᱜᱤᱫᱽᱨᱟᱹ ᱠᱚ ᱠᱮᱵᱚᱞ ᱟᱠᱮᱞᱮ ᱨᱮᱜᱮ ᱥᱟᱱᱟᱢ ᱠᱚ ᱪᱮᱫᱟ, ᱮᱠᱞᱟ ᱨᱮᱜᱮ ᱠᱚ ᱪᱮᱫᱟ᱾ ᱜᱤᱫᱽᱨᱟᱹᱣᱟᱜ ᱡᱤᱫ ᱫᱟᱲᱮ ᱟᱨ ᱚᱱᱩᱵᱷᱟᱵᱤ ᱦᱚᱲ ᱥᱤᱠᱠᱷᱚᱠ ᱵᱟ ᱟᱭᱳᱼᱵᱟᱵᱟ ᱠᱚᱣᱟᱜ ᱜᱚᱲᱚ ᱛᱟᱞᱟᱨᱮ ᱢᱮᱱᱟᱜ ᱡᱟᱭᱜᱟ ᱠᱚ ᱥᱚᱦᱚᱡᱳᱜᱽ ᱥᱮ ᱵᱷᱟᱥᱟᱭ ᱵᱤᱠᱟᱥ ᱠᱟ ᱫᱟᱭᱨᱟ᱾ ᱯᱟᱹᱨᱥᱤ ᱪᱮᱫ ᱞᱟᱹᱜᱤᱫ ᱫᱤᱢᱟᱜᱽ ᱨᱮᱭᱟᱜ ᱢᱮᱥᱤᱱ ᱫᱚᱨᱠᱟᱨ ᱟᱨ ᱠᱚᱭ ᱦᱚᱸ ᱵᱟᱝ, ᱚᱠᱟ ᱦᱚᱸ ᱵᱟᱝ᱾ ᱛᱚ ᱥᱟᱱᱛᱟᱞᱤ ᱠᱞᱟᱥ ᱨᱮ ᱢᱤᱫᱴᱟᱝ ᱜᱤᱫᱽᱨᱟᱹ ᱨᱚᱲ ᱥᱚᱢᱚᱭ ᱨᱳᱠ ᱨᱳᱠ ᱠᱟᱛᱮ ᱮ ᱨᱚᱲᱮᱫᱟ, ᱢᱮᱱᱫᱚ ᱛᱷᱤᱨ ᱛᱷᱤᱨ ᱛᱮ ᱨᱚᱲᱮᱫ ᱠᱟᱱᱟ, ᱡᱟᱦᱟᱸ ᱫᱚ ᱵᱟᱹᱵᱩ ᱵᱚᱱ ᱢᱮᱛᱟᱜ ᱠᱟᱱᱟ, ᱛᱚᱛᱲᱟ ᱞᱮᱠᱟᱭ ᱨᱚᱲᱮᱫ ᱠᱟᱱᱟ᱾ ᱚᱱᱟ ᱨᱮᱱᱟᱜ ᱠᱟᱨᱚᱱ ᱫᱚ ᱪᱮᱫ ᱠᱟᱱᱟ? ᱦᱮᱸ, ᱡᱮ ᱚᱱᱟ ᱜᱤᱫᱽᱨᱟᱹ ᱠᱞᱟᱥ ᱨᱮ ᱨᱚᱲ ᱵᱚᱱᱫ ᱮ ᱢᱮᱛᱟᱭᱟ᱾ ᱠᱞᱟᱥ ᱨᱮ ᱟᱹᱰᱤ ᱥᱚᱦᱚᱡ ᱟᱨ ᱫᱩᱞᱟᱹᱲᱟᱱ ᱯᱚᱨᱤᱵᱮᱥ ᱮᱢ ᱵᱮᱱᱟᱣ, ᱡᱟᱦᱟᱸ ᱨᱮ ᱜᱤᱫᱽᱨᱟᱹ ᱵᱤᱱ ᱵᱚᱛᱚᱨ ᱛᱮ ᱨᱚᱲ ᱫᱟᱲᱮᱭᱟᱜᱼᱟᱭ᱾ ᱚᱱᱟ ᱵᱟ ᱢᱟᱡᱟᱠ ᱮ ᱩᱰᱟᱹᱣᱟ, ᱚᱱᱟ ᱰᱚᱠᱴᱚᱨ ᱴᱷᱟᱶ ᱮ ᱵᱷᱮᱡᱟᱭᱮᱭᱟ᱾ ᱛᱚ ᱵᱷᱟᱥᱟ ᱥᱤᱠᱷᱚᱱ ᱨᱮᱭᱟᱜ ᱯᱟᱲᱦᱟᱣ ᱨᱮᱭᱟᱜ ᱢᱩᱲᱩᱫ ᱩᱫᱽᱫᱮᱥᱥᱚ ᱪᱮᱫ ᱠᱟᱱᱟ? ᱢᱤᱫ ᱢᱤᱫ ᱱᱤᱭᱚᱢ ᱠᱚ ᱯᱚᱨᱤᱠᱠᱷᱟ ᱯᱟᱥ ᱞᱟᱹᱜᱤᱫ ᱟᱱᱟᱱᱫ ᱯᱟᱸᱡᱟ, ᱢᱮᱱᱫᱚ ᱨᱟᱹᱥᱠᱟᱹ ᱯᱟᱸᱡᱟ ᱟᱨ ᱯᱟᱲᱦᱟᱣ ᱯᱨᱚᱛᱤ ᱨᱩᱪᱤ ᱵᱟᱲᱟᱭ ᱞᱟᱹᱜᱤᱫ ᱟᱨ ᱠᱚᱴᱷᱤᱱ ᱥᱚᱞᱤᱝᱭᱟᱛ᱾ ᱯᱨᱟᱛᱷᱚᱢᱤᱠ ᱥᱛᱚᱨ ᱨᱮ ᱥᱟᱱᱛᱟᱲᱤ ᱜᱤᱫᱽᱨᱟᱹ ᱠᱚᱣᱟᱜ ᱟᱸᱡᱚᱢ ᱦᱩᱱᱟᱹᱨ, ᱞᱤᱥᱱᱤᱝ ᱥᱠᱤᱞ, ᱞᱟᱦᱟ ᱞᱟᱹᱜᱤᱫ ᱚᱠᱟ ᱜᱚᱛᱤᱵᱤᱫᱷᱤ ᱥᱟᱱᱟᱢ ᱠᱷᱚᱱ ᱱᱟᱯᱟᱭᱟ? ᱰᱤᱠᱥᱱᱟᱨᱤ ᱠᱷᱚᱱ ᱥᱚᱵᱫᱚ ᱯᱟᱲᱦᱟᱣ, ᱥᱤᱠᱠᱷᱚᱠ ᱵᱟ ᱢᱟᱪᱮᱫᱟᱜ ᱠᱟᱹᱦᱱᱤ ᱟᱸᱡᱚᱢ ᱟᱨ ᱚᱱᱟ ᱵᱟᱫ ᱨᱮ ᱜᱤᱫᱽᱨᱟᱹ ᱠᱚ ᱟᱯᱚᱥ ᱨᱮ ᱜᱟᱞᱢᱟᱨᱟᱣ, ᱦᱮᱸᱥᱮ? ᱵᱳᱨᱰ ᱠᱷᱚᱱ ᱱᱚᱠᱚᱞ ᱛᱚᱞ ᱵᱟ ᱵᱮᱠᱚᱨᱚᱱ ᱱᱤᱭᱚᱢ ᱢᱩᱠᱷᱚᱥᱛᱚ᱾ ᱤᱱᱟᱹ ᱯᱚᱨᱮ ᱱᱚᱝᱠᱟ ᱱᱚᱝᱠᱟ ᱜᱮ ᱯᱩᱨᱟᱹ ᱡᱟᱦᱟᱸ ᱫᱚ ᱠᱚᱥᱪᱮᱱ ᱠᱚ ᱢᱮᱱᱟᱜ ᱟᱠᱟᱫᱟ 15ᱴᱤ ᱫᱷᱟᱹᱨᱤᱡ, ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱨ ᱚᱱᱟ ᱞᱮᱠᱟ ᱛᱮᱜᱮ ᱢᱩᱪᱟᱹᱫ ᱨᱮ ᱱᱚᱣᱟ ᱨᱮᱱᱟᱜ ᱦᱚᱸ ᱥᱚᱦᱤ ᱩᱛᱛᱚᱨ ᱮᱢ ᱢᱮᱱᱟᱜ ᱟᱠᱟᱫᱟ᱾ ᱟᱨ ᱱᱚᱣᱟ ᱥᱟᱶᱛᱮ ᱵᱮᱠᱠᱷᱟ ᱥᱚᱢᱮᱛ ᱱᱚᱰᱮ ᱢᱮᱱᱟᱜ ᱟᱠᱟᱫᱟ, ᱡᱟᱦᱟᱸ ᱫᱚ ᱚᱠᱟᱴᱟᱜ ᱠᱩᱠᱞᱤ ᱨᱮᱱᱟᱜ ᱛᱮᱞᱟ, ᱚᱱᱟ ᱨᱮᱱᱟᱜ ᱵᱮᱠᱠᱷᱟ ᱪᱮᱫ ᱠᱟᱱᱟ, ᱦᱮᱸᱥᱮ? ᱛᱚ ᱱᱚᱰᱮ ᱞᱮᱠᱟᱛᱮ ᱡᱟᱦᱟᱸ ᱫᱚᱵᱚᱱ ᱧᱮᱞ ᱠᱮᱫᱟ ᱡᱮ ᱜᱚᱫᱽᱫᱟᱝᱥᱚ ᱮᱵᱚᱝ ᱯᱚᱫᱽᱫᱟᱝᱥᱚ ᱠᱷᱚᱱᱟᱜ ᱡᱟᱦᱟᱸ 15ᱴᱤ ᱠᱚᱥᱪᱮᱱ, ᱟᱨ ᱢᱩᱪᱟᱹᱫ ᱨᱮᱫᱚ ᱵᱚᱱ ᱧᱮᱞᱮᱫ ᱠᱟᱱᱟ ᱡᱮ ᱯᱮᱰᱟᱜᱚᱜᱤ ᱨᱤᱞᱮᱴᱮᱰ ᱡᱟᱦᱟᱸ 15ᱴᱤ ᱠᱩᱠᱞᱤ ᱛᱟᱦᱮᱱ ᱠᱟᱱᱟ, ᱚᱱᱟ ᱠᱚ᱾ ᱛᱚ ᱱᱚᱝᱠᱟ ᱜᱮ, ᱛᱚ ᱡᱟᱦᱟᱸᱭ ᱥᱤᱴᱮᱴ ᱯᱷᱚᱨᱚᱢ ᱯᱮ ᱯᱮᱨᱮᱡ ᱟᱠᱟᱫᱟ ᱮᱵᱚᱝ ᱥᱟᱱᱛᱟᱲᱤ ᱞᱮᱝᱜᱩᱭᱮᱡᱽ ᱞᱮᱠᱟᱛᱮ ᱯᱮ ᱫᱚᱦᱚ ᱟᱠᱟᱫᱟ, ᱩᱱᱠᱩ ᱠᱚ ᱞᱟᱹᱜᱤᱫ ᱛᱚ ᱱᱚᱝᱠᱟ ᱜᱮ ᱟᱭᱢᱟ ᱯᱨᱮᱠᱴᱤᱥ ᱥᱮᱴ ᱨᱮᱰᱤ ᱠᱟᱱᱟ᱾ ᱡᱟᱦᱟᱸᱭ ᱠᱚᱣᱟᱜ ᱫᱚᱨᱠᱟᱨ ᱢᱮᱱᱟᱜ ᱠᱷᱟᱱ, ᱥᱮᱪᱮᱫ ᱥᱟᱹᱲᱤᱢ ᱯᱷᱮᱥᱵᱩᱠ ᱯᱮᱡᱽ ᱨᱮ ᱟᱯᱮ ᱚᱸᱰᱮ ᱢᱳᱵᱟᱭᱤᱞ ᱱᱟᱢᱵᱟᱨ ᱢᱮᱱᱟᱜ ᱟᱠᱟᱫᱟ, ᱦᱳᱣᱟᱴᱥᱮᱯ ᱱᱟᱢᱵᱟᱨ ᱢᱮᱱᱟᱜ ᱟᱠᱟᱫᱟ, ᱚᱸᱰᱮ ᱠᱷᱚᱱᱟᱜ ᱰᱟᱭᱨᱮᱠᱴ ᱯᱮ ᱠᱚᱱᱴᱟᱠᱴ ᱫᱟᱲᱮᱭᱟᱜᱼᱟ ᱟᱨ ᱱᱚᱣᱟ ᱯᱨᱮᱠᱴᱤᱥ ᱥᱮᱴ ᱦᱟᱛᱟᱣ ᱞᱟᱹᱜᱤᱫ ᱛᱮ, ᱦᱮᱸᱥᱮ? ᱢᱟ ᱮᱱᱠᱷᱟᱱ ᱱᱤᱛᱚᱜᱟᱜ ᱵᱷᱤᱰᱤᱭᱳ ᱫᱚ ᱱᱚᱝᱠᱟ ᱜᱮ, ᱱᱚᱰᱮ ᱜᱮᱧ ᱢᱩᱪᱟᱹᱫ ᱮᱫᱟ᱾ ᱮᱵᱚᱝ ᱛᱟᱭᱚᱢ ᱫᱟᱨᱟᱢ ᱦᱚᱸ ᱟᱨᱚ ᱡᱟᱦᱟᱸ ᱫᱚ ᱵᱟᱝᱞᱟ ᱞᱮᱝᱜᱩᱭᱮᱡᱽ ᱢᱮᱱᱟᱜ ᱟᱠᱟᱫᱟ ᱵᱟ ᱯᱮᱰᱟᱜᱚᱜᱤ ᱨᱤᱞᱮᱴᱮᱰ ᱥᱮ ᱟᱨᱚ ᱚᱱᱠᱟᱱᱟᱜ ᱡᱟᱦᱟᱸ ᱴᱚᱯᱤᱠ ᱠᱚ ᱢᱮᱱᱟᱜ ᱟᱠᱟᱫᱟ, ᱪᱟᱭᱤᱞᱰ ᱥᱟᱭᱠᱳᱞᱚᱡᱤ, ᱚᱱᱟ ᱨᱮᱱᱟᱜ ᱯᱨᱮᱠᱴᱤᱥ ᱥᱮᱴ ᱟᱨ ᱛᱟᱭᱚᱢ ᱫᱟᱨᱟᱢ ᱵᱚᱱ ᱧᱮᱞᱟ᱾